ᱟᱥᱟᱢ ᱯᱚᱱᱚᱛ ᱠᱳᱠᱲᱟᱡᱷᱟᱲ ᱡᱮᱞᱟ ᱜᱚᱥᱟᱭᱜᱟᱸᱣ ᱥᱟᱵ ᱰᱤᱵᱤᱥᱚᱱ ᱨᱮ ᱢᱮᱱᱟᱜ ᱥᱚᱛᱛᱚᱯᱩᱨ ᱯᱷᱩᱴᱵᱚᱞ ᱰᱟᱹᱦᱤ ᱨᱮ ᱦᱚᱞᱟ ᱟᱨ ᱛᱮᱦᱮᱧ ᱢᱮᱱᱫᱚ 3 ᱟᱨ 4 ᱮᱯᱨᱤᱞ 3 ᱥᱮᱨᱢᱟ ᱯᱩᱨᱟᱹᱣ ᱵᱟᱦᱟ ᱵᱤᱫᱟᱹᱭ ᱟᱠᱷᱲᱟ ᱟᱹᱰᱤ ᱡᱟᱠ ᱡᱚᱢᱚᱠ ᱥᱟᱞᱟᱜ ᱦᱩᱭ ᱯᱟᱨᱚᱢᱮᱱᱟ᱾ ᱟᱥᱟᱢ ᱥᱚᱨᱠᱟᱨ ᱥᱟᱶᱛᱮ ᱜᱟᱯᱟᱞᱢᱟᱨᱟᱣ ᱨᱮ ᱢᱮᱱᱟᱜ ᱠᱚ ᱢᱚᱬᱮ ᱜᱚᱴᱟᱝ ᱜᱟᱶᱛᱟ ᱢᱩᱫᱽᱨᱮ Adivasi Cobra Militant of Assam, Adivasi People's Army, Santal Tiger Force, All Santal Students Union, ᱡᱟᱦᱮᱨ ᱥᱟᱹᱜᱩᱱ ᱵᱟᱭᱥᱤ, ᱦᱤᱱᱫᱩ ᱞᱮᱠ ᱟᱪᱟᱨ, ᱨᱩᱥᱤᱠᱟ ᱵᱟᱭᱥᱤ ᱮᱢᱟᱱ ᱠᱚᱣᱟᱜ ᱠᱩᱨᱩᱢᱩᱴᱩ ᱛᱮ ᱟᱠᱷᱲᱟ ᱫᱚ ᱥᱟᱯᱲᱟᱣ ᱞᱮᱱᱟ᱾ ᱦᱚᱞᱟ 3 ᱢᱟᱹᱦᱤᱛ ᱥᱮᱛᱟᱜ ᱵᱟᱹᱥᱭᱟᱹᱢ ᱚᱠᱛᱮ ᱡᱷᱟᱱᱰᱤ ᱦᱤᱯᱤᱲ ᱠᱮᱫᱟ ᱟᱛᱟᱝ ᱫᱟᱨᱟᱢ ᱵᱟᱭᱥᱤ ᱨᱮᱱ ᱢᱟᱹᱡᱷᱤ ᱞᱚᱫᱮᱭᱟ ᱦᱮᱢᱵᱨᱚᱢ᱾ ᱢᱟᱭᱟᱢ ᱜᱚᱦᱟ ᱯᱤᱸᱰ ᱨᱮ ᱵᱟᱦᱟ ᱢᱟᱞᱟᱭ ᱪᱟᱞ ᱠᱮᱫᱟ ᱚᱞ ᱥᱟᱱᱛᱟᱞ ᱥᱴᱩᱰᱮᱱᱴ ᱤᱭᱩᱱᱤᱭᱚᱱ ᱨᱮᱱ ᱥᱚᱦᱚᱫ ᱯᱟᱨᱟᱱᱤᱠ ᱵᱤᱢᱚᱞ ᱥᱚᱨᱮᱱ᱾ ᱯᱮᱲᱟ ᱞᱮᱠᱟᱛᱮ ᱥᱮᱴᱮᱨ ᱠᱚ ᱛᱟᱦᱮᱸ ᱠᱟᱱᱟ ᱵᱤᱴᱤᱥᱤ ᱨᱮᱱ ᱮᱠᱡᱤᱠᱤᱭᱩᱴᱤᱵᱷ ᱢᱮᱢᱵᱟᱨ ᱨᱚᱧᱡᱤᱛ ᱵᱚᱥᱩᱢᱟᱛᱟᱨᱤ, ᱩᱭᱤᱞᱥᱚᱱ ᱦᱟᱸᱥᱫᱟ, ᱚᱨᱩᱯ ᱠᱩᱢᱟᱨ ᱫᱮ, ᱚᱞ ᱥᱟᱱᱛᱟᱞ ᱥᱴᱩᱰᱮᱱᱴ ᱤᱭᱩᱱᱤᱭᱚᱱ ᱨᱮᱱ ᱯᱟᱨᱟᱱᱤᱠ ᱨᱤᱢᱟᱱ ᱥᱚᱨᱮᱱ, ᱥᱟᱶᱛᱟ ᱥᱩᱥᱟᱹᱨᱤᱭᱟᱹ ᱢᱤᱱᱴᱩ ᱦᱮᱢᱵᱨᱚᱢ, ᱥᱳᱞᱮᱢᱟᱱ ᱢᱩᱨᱢᱩ, ᱟᱠᱢᱟ ᱨᱮᱱ ᱰᱮᱯᱩᱴᱤ ᱪᱤᱯ ᱨᱚᱛᱚᱱ ᱴᱩᱰᱩ ᱥᱟᱶᱛᱮ ᱟᱹᱰᱤ ᱥᱟᱸᱜᱮ ᱜᱟᱹᱠᱷᱩᱲᱤᱭᱟᱹ ᱠᱚ᱾ ᱪᱚᱞᱚ ᱮᱱᱠᱷᱟᱱ ᱟᱞᱮᱨᱮᱱ ᱨᱤᱯᱳᱨᱴᱟᱨ ᱥᱤᱵᱞᱟᱞ ᱴᱩᱰᱩᱭ ᱵᱷᱮᱡᱟ ᱟᱠᱟᱫ ᱨᱤᱯᱳᱨᱴ ᱨᱮᱭᱟᱜ ᱢᱤᱫ ᱡᱷᱟᱞᱟᱠ ᱵᱚᱱ ᱧᱮᱞ ᱞᱮᱜᱮ᱾ ᱟᱵᱚ ᱛᱟᱞᱟᱨᱮ ᱩᱯᱨᱩᱢ ᱮᱢᱚᱜ ᱥᱮ ᱧᱮᱞ ᱛᱟᱭ ᱞᱟᱹᱜᱤᱫ ᱱᱮᱦᱚᱨᱟᱭ ᱠᱟᱱᱟ ᱟᱵᱚᱨᱮᱱ ᱱᱚᱣᱟ ᱵᱤᱴᱤᱟᱨ ᱨᱮᱱ ᱤᱮᱢ ᱮ ᱦᱩᱭᱱᱟ, ᱩᱱᱤ ᱫᱚ ᱟᱵᱚᱨᱮᱱ ᱢᱟᱱᱚᱛᱟᱱ ᱩᱭᱤᱞᱥᱚᱱ ᱦᱟᱸᱥᱫᱟ ᱢᱚᱦᱟᱥᱚᱭ᱾ ᱩᱱᱤ ᱪᱮᱨᱟᱝ ᱰᱤᱥᱴᱨᱤᱠᱴ ᱯᱨᱮᱥᱤᱰᱮᱱᱴ ᱟᱥᱩ ᱩᱫᱟᱞᱜᱩᱲᱤ ᱥᱨᱤᱢᱟᱱ ᱥᱚᱞᱮᱢᱟᱱ ᱢᱩᱨᱢᱩ ᱢᱟ ᱟᱛᱟᱝ ᱫᱟᱨᱟᱢᱮᱭᱟ᱾ ᱛᱮᱦᱮᱧ ᱱᱚᱰᱮ ᱥᱮᱴᱮᱨ ᱟᱠᱟᱱ ᱡᱚᱛᱚ ᱢᱤᱰᱤᱭᱟ ᱵᱚᱱᱫᱷᱩ ᱠᱚ, ᱟᱞᱮ ᱨᱮᱡᱤᱥᱴᱨᱮᱥᱚᱱ ᱠᱚᱢᱤᱴᱤ ᱥᱮᱫ ᱠᱷᱚᱱ ᱥᱟᱭ ᱥᱟᱭ ᱡᱚᱦᱟᱨ ᱞᱮ ᱮᱢᱟ ᱯᱮ ᱠᱟᱱᱟ᱾ ᱪᱮᱫᱟᱜ ᱥᱮ ᱛᱮᱦᱮᱧ ᱱᱚᱣᱟ ᱟᱞᱮ ᱯᱮ ᱫᱷᱟᱣ ᱵᱟᱦᱟ ᱵᱤᱫᱟᱹᱭ ᱯᱚᱨᱚᱵᱽ ᱥᱚᱛᱛᱚᱯᱩᱨ, ᱜᱚᱥᱟᱭᱜᱟᱸᱣ, ᱠᱚᱠᱲᱟᱡᱷᱟᱲ, ᱟᱥᱟᱢ ᱞᱮᱠᱟᱱ ᱡᱟᱭᱜᱟ ᱨᱮ ᱟᱯᱮ ᱯᱮ ᱦᱮᱡ ᱤᱫᱤᱭᱮᱫ ᱠᱮᱫ, ᱟᱞᱮ ᱟᱹᱰᱤ ᱨᱟᱹᱥᱠᱟᱹ ᱛᱮ ᱟᱯᱮ ᱞᱮ ᱣᱮᱞᱠᱟᱢᱮᱫ ᱯᱮᱭᱟ᱾ ᱛᱮᱦᱮᱧ ᱱᱚᱰᱮ ᱵᱟᱰᱟᱭ ᱜᱮᱭᱟᱵᱚᱱ ᱥᱟᱱᱛᱟᱞ ᱠᱚᱣᱟᱜ ᱯᱚᱨᱚᱵᱽ, ᱚᱠᱟ ᱫᱚ ᱵᱟᱦᱟ ᱯᱚᱨᱚᱵᱽ ᱠᱟᱱᱟ, ᱚᱱᱟ ᱫᱚ ᱛᱮᱦᱮᱧ ᱱᱚᱣᱟ ᱥᱚᱛᱛᱚᱯᱩᱨ ᱮᱞᱟᱠᱟ ᱨᱮ ᱛᱮᱦᱮᱧ ᱫᱚ ᱟᱹᱰᱤ ᱡᱟᱠ ᱡᱚᱢᱚᱠ ᱛᱮ ᱯᱟᱨᱚᱢᱚᱜ ᱠᱟᱱᱟ᱾ ᱟᱨ ᱱᱚᱣᱟ ᱯᱨᱳᱜᱨᱟᱢ ᱫᱚ ᱛᱮᱦᱮᱧ ᱫᱚ ᱫᱚᱥᱟᱨ ᱫᱤᱱ ᱠᱟᱱᱟ, ᱢᱮᱛᱟᱜ ᱢᱮ ᱢᱩᱪᱟᱹᱫ ᱫᱤᱱ ᱠᱟᱱᱟ᱾ ᱛᱮᱦᱮᱧ ᱟᱭᱢᱟ ᱡᱷᱟᱹᱞ ᱡᱷᱟᱹᱞ ᱠᱷᱚᱱ ᱢᱟᱹᱡᱷᱤ, ᱯᱟᱨᱟᱱᱤᱠ, ᱜᱚᱰᱮᱛ, ᱜᱚᱜᱚ, ᱵᱟᱵᱟ, ᱵᱚᱭᱦᱟ, ᱢᱤᱥᱨᱟ ᱟᱹᱰᱤ ᱢᱚᱱ ᱠᱷᱩᱞᱟᱹ ᱛᱮ ᱛᱮᱦᱮᱧ ᱱᱚᱰᱮ ᱠᱚ ᱯᱟᱨᱴᱤᱥᱤᱯᱮᱴ ᱠᱟᱜᱼᱟ᱾ ᱟᱨ ᱱᱚᱰᱮ ᱱᱮᱣᱛᱟ ᱯᱮᱲᱟ ᱢᱮᱱᱟᱜ ᱠᱚᱣᱟ, ᱱᱩᱠᱩ ᱦᱚᱸ ᱟᱹᱰᱤ ᱠᱩᱥᱤ ᱨᱟᱹᱥᱠᱟᱹ ᱛᱮ ᱟᱠᱚᱣᱟᱜ ᱥᱚᱢᱚᱭ ᱨᱮ ᱦᱮᱡ ᱠᱟᱛᱮ ᱛᱮᱦᱮᱧ ᱱᱚᱰᱮ ᱟᱠᱚᱣᱟᱜ ᱫᱟᱢᱟᱱᱟᱜ ᱠᱟᱛᱷᱟ ᱡᱟᱹᱛ ᱵᱷᱟᱹᱭ ᱛᱟᱞᱟᱨᱮ ᱫᱚᱦᱚ ᱞᱟᱹᱜᱤᱫ ᱥᱮ ᱫᱚᱦᱚᱭ ᱛᱩᱞᱩᱡ, ᱡᱟᱛᱮ ᱟᱵᱚ ᱡᱟᱹᱛ ᱨᱮ ᱚᱠᱟ ᱫᱚ ᱱᱚᱣᱟ ᱫᱤᱥᱚᱢ ᱨᱮ ᱠᱷᱚᱱ ᱢᱮᱛᱟᱜ ᱢᱮ ᱟᱫᱚᱜ ᱠᱟᱱ ᱚᱠᱟᱴᱟᱜ ᱥᱚᱢᱟᱡᱽ, ᱱᱚᱣᱟ ᱥᱚᱢᱟᱡᱽ ᱵᱟᱧᱪᱟᱣ ᱞᱟᱹᱜᱤᱫ ᱡᱚᱛᱚ ᱦᱚᱲᱟᱜ ᱜᱮ ᱢᱤᱫᱴᱮᱱ ᱫᱟᱭᱤᱛᱛᱚ ᱢᱮᱱᱟᱜ ᱛᱟᱵᱚᱱᱟ᱾ ᱪᱮᱫᱟᱜ ᱥᱮ ᱵᱟᱦᱟ ᱯᱚᱨᱚᱵᱽ ᱫᱚ ᱛᱤᱦᱤᱧ ᱥᱟᱱᱛᱟᱞ ᱠᱚᱣᱟᱜ ᱢᱤᱫᱴᱮᱱ ᱟᱹᱰᱤ ᱢᱟᱨᱟᱝ ᱯᱚᱨᱚᱵᱽ ᱠᱟᱱᱟ, ᱟᱨ ᱱᱚᱣᱟ ᱯᱚᱨᱚᱵᱽ ᱫᱚ ᱟᱵᱚ ᱵᱟᱧᱪᱟᱣ ᱛᱮᱜᱮ ᱡᱟᱹᱨᱩᱲ ᱵᱚᱱᱟ᱾ ᱡᱟᱨ ᱠᱟᱨᱚᱱ ᱛᱮ ᱛᱤᱦᱤᱧ ᱟᱞᱮ ᱨᱮᱡᱤᱥᱴᱨᱮᱥᱚᱱ ᱠᱚᱢᱤᱴᱤ ᱞᱮ ᱵᱷᱟᱹᱵᱤᱛ ᱮᱱᱟ, ᱵᱟᱝ, ᱱᱚᱣᱟ ᱮᱨᱤᱭᱟ ᱨᱮ ᱟᱵᱚ ᱡᱟᱹᱛ ᱵᱷᱟᱹᱭ ᱩᱫᱽᱜᱟᱹᱣ ᱠᱚ ᱞᱟᱹᱜᱤᱫ ᱟᱵᱚ ᱢᱤᱫ ᱯᱨᱳᱜᱨᱟᱢ ᱦᱟᱛᱟᱣ ᱡᱟᱹᱨᱩᱲ ᱵᱚᱱᱟ, ᱟᱨ ᱚᱱᱟ ᱵᱚᱱ ᱧᱩᱛᱩᱢᱟ ᱵᱟᱦᱟ ᱵᱤᱫᱟᱹᱭ ᱯᱚᱨᱚᱵᱽ᱾ ᱪᱮᱫᱟᱜ ᱥᱮ ᱛᱤᱦᱤᱧ ᱵᱚᱱ ᱧᱮᱞᱟ, ᱟᱵᱚ ᱥᱟᱱᱛᱟᱞ ᱧᱩᱛᱩᱢ ᱥᱟᱱᱛᱟᱞ, ᱢᱮᱱᱠᱷᱟᱱ ᱥᱟᱱᱛᱟᱞ ᱨᱮᱭᱟᱜ ᱠᱟᱞᱪᱟᱨ ᱟᱭᱰᱮᱱᱴᱤᱴᱤ ᱟᱡ ᱜᱮ ᱵᱟᱭ ᱵᱟᱰᱟᱭᱟ᱾ ᱡᱩᱫᱤ ᱟᱢᱟᱜ ᱟᱛᱳ ᱨᱮ, ᱟᱢᱟᱜ ᱜᱨᱟᱢ ᱨᱮ ᱡᱩᱫᱤ ᱟᱢ ᱡᱟᱦᱮᱨ ᱵᱟᱢ ᱯᱩᱡᱟᱹᱭᱟ, ᱢᱟᱹᱡᱷᱤ ᱛᱷᱟᱱ ᱵᱟᱢ ᱯᱩᱡᱟᱹᱭᱟ, ᱟᱢ ᱥᱟᱱᱛᱟᱞ ᱫᱚ ᱚᱠᱟ ᱞᱮᱠᱟᱛᱮᱢ ᱦᱩᱭᱩᱜᱼᱟ? ᱛᱤᱦᱤᱧ ᱚᱱᱟ ᱠᱚ ᱫᱤᱥ ᱦᱩᱫᱤᱥ ᱫᱤᱥᱚᱢ ᱦᱚᱲ ᱛᱩᱞᱩᱡ ᱨᱮ, ᱫᱤᱥᱚᱢ ᱦᱚᱲ ᱥᱟᱶᱨᱮ ᱟᱞᱮ ᱱᱚᱣᱟ ᱞᱮ ᱢᱮᱥᱮᱡᱽ ᱞᱮ ᱮᱢᱟ ᱠᱚ ᱠᱟᱱᱟ ᱡᱮ ᱟᱵᱚᱨᱮᱱ ᱥᱟᱱᱛᱟᱞ ᱵᱚᱭᱦᱟ ᱛᱤᱦᱤᱧ ᱠᱷᱚᱡ ᱡᱟᱛᱮ ᱡᱟ ᱵᱚᱱ ᱡᱟᱹᱯᱤᱫ ᱠᱟᱜ ᱡᱟᱛᱮ ᱵᱚᱱ ᱵᱮᱨᱮᱫᱚᱜ, ᱟᱵᱚᱣᱟᱜ ᱡᱟᱹᱛ, ᱟᱵᱚᱣᱟᱜ ᱠᱟᱞᱪᱟᱨ, ᱟᱵᱚᱣᱟᱜ ᱟᱭᱰᱮᱱᱴᱤᱴᱤ, ᱟᱵᱚᱣᱟᱜ ᱦᱚᱨᱚᱜ ᱵᱟᱸᱫᱮ, ᱟᱵᱚᱣᱟᱜ ᱫᱮᱵᱟ ᱥᱮᱵᱟ ᱟᱨ ᱱᱚᱝᱠᱟ ᱟᱵᱚᱣᱟᱜ ᱢᱤᱫᱴᱮᱱ ᱨᱤᱛᱤ ᱨᱮᱣᱟᱡᱽ, ᱱᱚᱣᱟ ᱠᱚᱵᱚᱱ ᱵᱟᱧᱪᱟᱣ ᱫᱚᱦᱚᱭ᱾ ᱱᱚᱣᱟ ᱠᱚ ᱠᱟᱱ ᱜᱮᱭᱟ ᱱᱚᱣᱟ ᱛᱮᱦᱮᱧᱟᱜ ᱢᱩᱞ ᱟᱨ ᱩᱫᱽᱫᱮᱥᱥᱚ ᱫᱚ, ᱡᱟᱛᱮ ᱛᱮᱦᱮᱧ ᱠᱷᱚᱡ ᱦᱤᱡᱩᱜ ᱠᱟᱱ ᱫᱤᱱ ᱨᱮ ᱡᱟᱛᱮ ᱟᱵᱚᱨᱮᱱ ᱯᱤᱲᱦᱤ ᱨᱮᱱ ᱯᱤᱲᱦᱤ ᱱᱚᱣᱟ ᱠᱚ ᱟᱵᱚ ᱫᱤᱥᱟᱹ ᱫᱚᱦᱚ ᱨᱮᱭᱟᱜ᱾ ᱦᱤᱱᱫᱩ ᱥᱟᱱᱛᱟᱞ ᱞᱮᱠ ᱟᱪᱟᱨ ᱨᱩᱠᱷᱤᱭᱟᱹ ᱵᱟᱹᱭᱥᱤ, ᱤᱱᱟᱹ ᱛᱟᱭᱱᱚᱢ ᱢᱮᱱᱟᱜᱼᱟ ᱡᱟᱦᱮᱨ ᱥᱟᱹᱜᱩᱱ ᱵᱟᱹᱭᱥᱤ, ᱤᱱᱟᱹ ᱛᱟᱭᱱᱚᱢ ᱢᱮᱱᱟᱜᱼᱟ ᱚᱞ ᱥᱟᱱᱛᱟᱞ ᱥᱴᱩᱰᱮᱱᱴ ᱤᱭᱩᱱᱤᱭᱚᱱ, ᱤᱱᱟᱹ ᱛᱟᱭᱱᱚᱢ ᱢᱮᱱᱟᱜᱼᱟ ᱟᱠᱢᱟ, STF, ᱟᱨ ᱤᱱᱟᱹ ᱛᱟᱭᱱᱚᱢ ᱟᱯᱟ, ᱟᱹᱫᱤᱵᱟᱹᱥᱤ ᱯᱤᱯᱚᱞ ᱟᱨᱢᱤ ᱨᱮᱱ ᱨᱟᱹᱥᱤᱭᱟᱹ ᱠᱚᱣᱟᱜ ᱛᱚᱲᱡᱚᱲ, ᱩᱱᱠᱩᱣᱟᱜ ᱜᱚᱲᱚ ᱥᱚᱯᱚᱦᱚᱫ ᱛᱤᱦᱤᱧ ᱢᱤᱫ ᱪᱟᱸᱫᱚ ᱠᱷᱚᱱ ᱟᱞᱮ ᱱᱚᱣᱟ ᱵᱤᱥᱚᱭ ᱛᱮ ᱱᱚᱣᱟ ᱮᱨᱤᱭᱟ ᱨᱮᱱ ᱨᱟᱹᱥᱤᱭᱟᱹ ᱠᱚ ᱟᱹᱰᱤ ᱡᱟᱠ ᱡᱚᱢᱚᱠ ᱛᱮ ᱞᱟᱲᱟᱣᱱᱟ ᱠᱟᱛᱮ ᱛᱤᱦᱤᱧ ᱱᱚᱣᱟ ᱯᱨᱳᱜᱨᱟᱢ ᱥᱟᱠᱥᱮᱥᱚᱜ ᱠᱟᱱᱟ, ᱥᱟᱠᱥᱮᱥᱚᱜ ᱞᱟᱹᱜᱤᱫ ᱠᱟᱱᱟ᱾ ᱟᱨ ᱟᱹᱰᱤ ᱡᱚᱛᱚ ᱦᱚᱲᱟᱜ ᱜᱮ ᱱᱚᱣᱟ ᱨᱮ ᱚᱱᱩᱫᱟᱱ ᱟᱨ ᱱᱚᱰᱮ ᱟᱥᱟᱢ ᱨᱮᱱ ᱥᱮ ᱵᱷᱟᱨᱚᱛ ᱨᱮᱱ ᱟᱹᱫᱤᱵᱟᱹᱥᱤ ᱥᱟᱱᱛᱟᱲ ᱠᱚ ᱵᱟᱲᱟᱭ ᱥᱟᱱᱟᱭᱮᱫ ᱠᱚᱣᱟ ᱡᱮ 2 ᱫᱤᱱ ᱨᱮᱭᱟᱜ ᱯᱨᱳᱜᱨᱟᱢ ᱛᱟᱦᱮᱸ ᱞᱮᱱᱟ, ᱪᱮᱫ ᱛᱟᱹᱨᱤᱠᱷ ᱮᱯᱨᱤᱞ ᱪᱟᱸᱫᱳ ᱨᱮᱭᱟᱜ ᱚᱠᱟ ᱫᱚ ᱯᱨᱚᱛᱷᱚᱢ ᱫᱤᱱ ᱛᱟᱦᱮᱸ ᱞᱮᱱ, ᱟᱨ ᱛᱤᱦᱤᱧ ᱫᱚ ᱮᱯᱨᱤᱞ ᱪᱟᱸᱫᱳ 3 ᱛᱟᱹᱨᱤᱠᱷ ᱫᱚᱥᱟᱨ ᱫᱤᱱ ᱠᱟᱱ᱾ ᱯᱨᱚᱛᱷᱚᱢ ᱫᱤᱱ ᱞᱮᱠᱟᱛᱮ ᱟᱞᱮ ᱯᱨᱚᱛᱷᱚᱢ 8:30 ᱵᱟᱡᱟ ᱠᱷᱚᱱ ᱱᱚᱰᱮ ᱟᱞᱮ ᱱᱚᱣᱟ ᱚᱱᱩᱥᱴᱷᱟᱱ ᱞᱮ ᱮᱦᱚᱵ ᱟᱠᱟᱫᱼᱟ᱾ ᱯᱨᱚᱛᱷᱚᱢ ᱨᱮ ᱯᱮᱱᱰᱮᱞ ᱤᱱᱚᱜᱨᱮᱥᱚᱱ ᱛᱟᱦᱮᱸ ᱠᱟᱱᱟ, ᱤᱱᱟᱹ ᱛᱟᱭᱱᱚᱢ ᱴᱤ ᱵᱨᱮᱠ ᱛᱟᱦᱮᱸ ᱠᱟᱱᱟ, ᱤᱱᱟᱹ ᱛᱟᱭᱱᱚᱢ 10 ᱵᱟᱡᱟ ᱠᱷᱚᱱ ᱱᱚᱰᱮ ᱚᱠᱟ ᱫᱚ ᱥᱟᱱᱛᱟᱲᱟᱜ ᱟᱹᱨᱤᱪᱟᱹᱞᱤ ᱢᱮᱱᱟᱜ ᱵᱮᱡᱷᱟ ᱛᱩᱧ, ᱚᱱᱟ ᱵᱮᱡᱷᱟ ᱛᱩᱧ ᱯᱨᱳᱜᱨᱟᱢ ᱯᱨᱚᱛᱷᱚᱢ ᱨᱮ ᱦᱩᱭᱱᱟ᱾ ᱵᱮᱡᱷᱟ ᱛᱩᱧ ᱨᱮ ᱟᱭᱢᱟ ᱦᱚᱲ ᱦᱤᱸᱥ ᱠᱚ ᱦᱟᱛᱟᱣ ᱞᱮᱫᱟ, ᱜᱚᱜᱚ ᱠᱚ ᱦᱚᱸ ᱦᱤᱸᱥ ᱠᱚ ᱦᱟᱛᱟᱣ ᱞᱮᱫᱟ, ᱵᱟᱵᱟ ᱠᱚᱦᱚᱸ ᱦᱤᱸᱥ ᱠᱚ ᱦᱟᱛᱟᱣ ᱞᱮᱫᱟ᱾ ᱩᱱᱠᱩᱣᱟᱜ ᱠᱚᱢᱯᱤᱴᱤᱥᱚᱱ ᱦᱩᱭᱱᱟ, ᱩᱱᱠᱩ ᱦᱚᱸ ᱡᱚᱛᱷᱮᱥᱴᱚ ᱦᱚᱲ ᱚᱱᱟ ᱵᱮᱡᱷᱟ ᱠᱚ ᱡᱚᱥ ᱠᱟᱜᱼᱟ ᱟᱨ ᱚᱱᱟ ᱠᱟᱞᱪᱟᱨ ᱥᱳ ᱦᱩᱭᱱᱟ᱾ ᱤᱱᱟᱹ ᱛᱟᱭᱱᱚᱢ ᱦᱩᱭᱱᱟ ᱠᱩᱭᱤᱡᱽ ᱠᱚᱢᱯᱤᱴᱤᱥᱚᱱ᱾ ᱟᱵᱚ ᱥᱴᱩᱰᱮᱱᱴ ᱠᱚ, ᱚᱠᱚᱭ ᱫᱚ ᱫᱷᱟᱹᱨᱛᱤ ᱨᱮ ᱵᱷᱚᱵᱤᱥᱥᱚᱛ ᱠᱟᱱ ᱠᱚ, ᱫᱤᱥᱚᱢ ᱨᱮᱱ ᱵᱷᱚᱵᱤᱥᱥᱚᱛ ᱠᱟᱱ ᱠᱚ, ᱩᱱᱠᱩ ᱡᱟᱛᱮ ᱟᱠᱚᱣᱟᱜ ᱢᱮᱢᱳᱨᱤ ᱴᱷᱤᱠ ᱫᱚᱦᱚᱭ ᱞᱟᱹᱜᱤᱫ ᱠᱩᱭᱤᱡᱽ ᱠᱚᱢᱯᱤᱴᱤᱥᱚᱱ ᱛᱟᱦᱮᱸ ᱠᱟᱱᱟ᱾ ᱟᱨ ᱚᱱᱟ ᱠᱩᱭᱤᱡᱽ ᱠᱚᱢᱯᱤᱴᱤᱥᱚᱱ ᱨᱮᱦᱚᱸ ᱟᱹᱰᱤ ᱢᱚᱡᱽ ᱢᱚᱡᱽ ᱜᱤᱫᱽᱨᱟᱹ ᱱᱚᱰᱮ ᱯᱟᱨᱴᱤᱥᱤᱯᱮᱴ ᱠᱚ ᱦᱟᱛᱟᱣ ᱞᱮᱫᱟ ᱟᱨ ᱟᱹᱰᱤ ᱢᱚᱡᱽ ᱢᱚᱡᱽ ᱯᱨᱚᱥᱱᱚ, ᱟᱹᱰᱤ ᱢᱚᱡᱽ ᱢᱚᱡᱽ ᱛᱮᱞᱟ ᱠᱚ ᱮᱢ ᱠᱮᱫᱟ᱾ ᱚᱱᱟ ᱢᱤᱫᱴᱮᱱ ᱛᱟᱦᱮᱸ ᱠᱟᱱᱟ᱾ ᱤᱱᱟᱹ ᱛᱟᱭᱱᱚᱢ ᱛᱟᱦᱮᱸ ᱠᱟᱱᱟ ᱵᱟᱦᱟ ᱮᱱᱮᱡ ᱯᱨᱳᱜᱨᱟᱢ, ᱟᱵᱚᱣᱟᱜ ᱡᱟᱹᱛ ᱨᱮᱭᱟᱜ ᱚᱠᱟᱴᱟᱜ ᱴᱨᱮᱰᱤᱥᱚᱱᱟᱞ ᱟᱵᱚᱣᱟᱜ ᱵᱟᱦᱟ ᱯᱚᱨᱚᱵᱽ ᱠᱟᱱ, ᱚᱱᱟ ᱵᱟᱦᱟ ᱨᱮᱭᱟᱜ ᱚᱠᱟ ᱫᱚ ᱠᱟᱞᱪᱟᱨ ᱠᱟᱱ ᱛᱟᱵᱚᱱ, ᱚᱱᱟ ᱠᱚ ᱡᱟᱛᱮ ᱨᱟᱹᱠᱷᱤ ᱡᱚᱜᱟᱣ ᱞᱟᱹᱜᱤᱫ ᱢᱤᱫᱴᱮᱱ ᱟᱞᱮᱭᱟᱜ ᱯᱨᱚᱥᱮᱥ ᱛᱟᱦᱮᱸ ᱠᱟᱱᱟ, ᱡᱟᱛᱮ ᱱᱚᱣᱟ ᱠᱚᱢᱯᱤᱴᱤᱥᱚᱱ ᱛᱷᱨᱩ ᱛᱮ ᱡᱟᱛᱮ ᱟᱵᱚᱣᱟᱜ ᱵᱟᱦᱟ ᱮᱱᱮᱡ ᱠᱚ ᱱᱚᱰᱮ ᱠᱚ ᱯᱨᱚᱫᱚᱨᱥᱚᱱ, ᱚᱱᱟ ᱦᱚᱸ ᱚᱸᱰᱮ ᱦᱩᱭ ᱯᱟᱨᱚᱢ ᱮᱱᱟ᱾ ᱤᱱᱠᱟᱛᱮ ᱯᱨᱟᱭ ᱯᱮᱭᱟ ᱠᱚᱢᱯᱤᱴᱤᱥᱚᱱ ᱛᱟᱦᱮᱸ ᱠᱟᱱᱟ᱾ ᱚᱱᱟ ᱯᱨᱟᱭ ᱯᱮᱭᱟ ᱠᱚᱢᱯᱤᱴᱤᱥᱚᱱ ᱦᱩᱭ ᱠᱟᱛᱮᱫ ᱟᱹᱭᱩᱵ 7 ᱵᱟᱡᱟ ᱚᱠᱛᱮ ᱰᱮᱞᱤᱜᱮᱴ ᱥᱮᱥᱚᱱ ᱛᱟᱦᱮᱸ ᱠᱟᱱᱟ᱾ ᱰᱮᱞᱤᱜᱮᱴ ᱥᱮᱥᱚᱱ ᱨᱮ ᱟᱛᱳ ᱠᱷᱚᱡ ᱢᱚᱬᱮ ᱢᱩᱠᱷᱤᱭᱟᱹ ᱞᱮ ᱦᱚᱦᱚᱣᱟᱫ ᱠᱚ ᱛᱟᱦᱮᱸ ᱠᱟᱱᱟ, ᱩᱱᱠᱩᱣᱟᱜ ᱯᱨᱳᱜᱨᱟᱢ ᱦᱩᱭᱱᱟ᱾ ᱚᱱᱠᱟᱛᱮ ᱦᱚᱞᱟᱱᱟᱜ ᱫᱤᱱ ᱫᱚ ᱯᱟᱨᱚᱢ ᱮᱱᱟ᱾ ᱛᱤᱦᱤᱧ ᱚᱠᱟᱴᱟᱜ ᱯᱨᱳᱜᱨᱟᱢ ᱵᱚᱱ ᱧᱮᱞᱮᱫ ᱠᱟᱱ, ᱱᱚᱣᱟ ᱫᱚ ᱳᱯᱮᱱ ᱥᱮᱥᱚᱱ ᱯᱨᱳᱜᱨᱟᱢ ᱠᱟᱱᱟ᱾ ᱱᱤᱭᱟᱹ ᱛᱟᱭᱱᱚᱢ ᱠᱟᱞᱪᱟᱨ ᱱᱟᱭᱤᱴ ᱢᱮᱱᱟᱜᱼᱟ᱾ ᱱᱚᱝᱠᱟᱛᱮ ᱥᱟᱨᱟᱫᱤᱱ ᱨᱮᱭᱟᱜ ᱥᱤᱰᱩᱞ ᱟᱞᱮ ᱞᱮ ᱵᱮᱱᱟᱣ ᱟᱠᱟᱫᱼᱟ᱾ ᱵᱤᱦᱟᱹ ᱫᱟᱱ ᱢᱟᱱᱮᱣᱟ ᱡᱟᱹᱛᱤ ᱫᱷᱚᱨᱚᱢ ᱛᱟᱵᱚ᱾ ᱚᱠᱚᱭ ᱠᱚ ᱧᱩᱢ ᱛᱤᱭᱳᱜ ᱵᱚᱱᱟ ᱥᱮ ᱵᱟᱝ? ᱵᱟᱠᱷᱟᱡ ᱛᱟᱭᱚᱢ ᱨᱮ ᱢᱚᱱ ᱯᱮ ᱟᱥᱠᱮᱛᱚᱜᱼᱟ, ᱤᱧ ᱫᱚ ᱵᱟᱪᱚ ᱧᱩᱢ ᱛᱤᱭᱳᱜ ᱞᱤᱫᱤᱧ᱾ ᱱᱚᱣᱟ ᱦᱚᱸ ᱥᱮᱨᱮᱧ ᱦᱚᱸ ᱟᱸᱡᱚᱢ ᱯᱮ, ᱫᱩᱨᱟᱝ ᱦᱚᱸ ᱧᱮᱞ ᱯᱮ᱾ ᱦᱟᱸᱥᱫᱟ ᱠᱤᱥᱠᱩ᱾ ᱫᱮᱞᱟᱝ ᱱᱟᱹᱡᱤᱧ ᱦᱚ ᱱᱟᱹᱡᱤᱧ ᱧᱮᱞ ᱜᱚ ᱥᱮᱨᱮᱧ ᱫᱚ᱾ ᱫᱮᱞᱟᱝ ᱱᱟᱹᱡᱤᱧ ᱦᱚ ᱱᱟᱹᱡᱤᱧ ᱧᱮᱞ ᱜᱚ ᱫᱩᱨᱟᱝ ᱫᱚ᱾ ᱮᱠᱫᱚᱢ᱾ ᱯᱤᱴᱷᱟᱹᱢ ᱱᱚᱡᱚᱨ ᱠᱟᱣᱫᱟ᱾ ᱟᱹᱰᱤ ᱵᱟᱛᱨᱟ ᱪᱟᱞᱟᱜ ᱠᱟᱱ ᱛᱟᱢᱟ᱾